ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱵᱷᱟᱨᱚᱛ ᱟᱨ ᱯᱷᱤᱡᱤ ᱫᱤᱥᱚᱢ ᱠᱤᱱ ᱢᱩᱫᱽᱨᱮ ᱛᱮᱦᱮᱧ ᱦᱚᱲᱢᱚ ᱥᱟᱶᱟᱨ ᱯᱚᱨᱤᱠᱟᱴᱷᱟᱢᱳ ᱫᱚᱠᱷᱚᱛᱟ ᱩᱱᱱᱚᱭᱚᱱ ᱥᱟᱶᱛᱮ ᱟᱭᱢᱟ ᱵᱤᱥᱚᱭ ᱨᱮ ᱵᱩᱯᱩᱡᱟᱹ ᱢᱮᱢᱳᱨᱮᱱᱰᱟᱢ ᱥᱟᱠᱟᱢ ᱥᱮ ᱥᱩᱦᱤ ᱛᱚᱯᱚᱞ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱟᱣᱟ ᱫᱤᱞᱞᱤ ᱨᱮ ᱟᱵᱚ ᱫᱤᱥᱚᱢᱮ ᱥᱟᱸᱜᱷᱟᱨᱮᱫ ᱯᱷᱤᱡᱤ ᱨᱮᱱ ᱢᱟᱨᱟᱝ ᱢᱚᱱᱛᱨᱤ ᱥᱤᱛᱤᱵᱷᱤᱱᱤ ᱞᱤᱜᱟᱢᱟᱫᱟ ᱨᱟᱵᱩᱠᱟᱨ ᱥᱟᱶᱛᱮ ᱫᱩᱯᱲᱩᱵ ᱨᱮ ᱱᱚᱣᱟ ᱥᱩᱦᱤ ᱛᱚᱯᱚᱞ ᱟᱠᱟᱱᱟ᱾ ᱫᱩᱯᱲᱩᱵ ᱛᱟᱭᱱᱚᱢ ᱟᱵᱚᱱᱤᱡ ᱢᱟᱨᱟᱝ ᱢᱚᱱᱛᱨᱤ ᱢᱮᱱ ᱟᱠᱟᱫᱟᱭ, ᱫᱩᱜ ᱫᱟᱨᱟᱢ ᱠᱷᱮᱛᱨᱚ ᱨᱮ ᱫᱤᱥᱚᱢ ᱠᱤᱱ ᱢᱩᱫᱽᱨᱮ ᱜᱚᱯᱚᱲᱚ ᱟᱨᱦᱚᱸ ᱠᱮᱱᱮᱴᱮᱡ ᱨᱮ ᱯᱚᱨᱤᱠᱚᱞᱯᱚᱱᱟ ᱦᱟᱛᱟᱣ ᱟᱠᱟᱱᱟ᱾ 130 ᱛᱚᱢᱚ ᱥᱚᱝᱵᱤᱫᱷᱟᱱ ᱥᱩᱫᱷᱨᱟᱹᱣᱱᱤ ᱵᱤᱞ ᱵᱤᱨᱩᱫᱷ ᱨᱮ ᱵᱤᱨᱳᱫᱷᱤ ᱥᱮ ᱯᱨᱚᱛᱤᱵᱟᱫ ᱥᱚᱫᱚᱨ ᱠᱷᱟᱹᱛᱤᱨ ᱛᱮ ᱵᱤᱨᱳᱫᱷᱤ ᱫᱚᱞ ᱠᱚ ᱟᱹᱰᱤ ᱡᱳᱨᱮ ᱨᱚᱲ ᱠᱮᱫ ᱠᱚᱣᱟ ᱵᱤᱡᱮᱯᱤ᱾ ᱱᱟᱣᱟ ᱫᱤᱞᱞᱤ ᱨᱮ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱫᱚᱞ ᱨᱮᱱ ᱢᱩᱠᱷᱤᱭᱟᱹ ᱥᱮᱦᱡᱟᱫ ᱯᱩᱱᱟᱣᱟᱞᱟ ᱢᱮᱱ ᱟᱠᱟᱫᱟᱭ, ᱜᱚᱴᱟ ᱫᱤᱥᱚᱢ ᱡᱟᱦᱟᱸ ᱨᱮ ᱱᱚᱣᱟ ᱵᱤᱞ ᱠᱚ ᱟᱯᱱᱟᱨ ᱮᱫᱟ ᱥᱮ ᱥᱟᱜᱚᱛᱚᱭᱮᱫᱟ, ᱚᱸᱰᱮ ᱠᱚᱝᱜᱨᱮᱥ ᱟᱨ ᱟᱡ ᱨᱮᱱ ᱜᱟᱛᱮ ᱫᱚᱞ ᱠᱚ ᱚᱱᱟ ᱨᱮᱱᱟᱜ ᱠᱚ ᱵᱤᱨᱳᱫᱷᱤᱭᱮᱫᱟ᱾ ᱱᱚᱣᱟ ᱞᱟᱦᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱦᱚᱸ ᱱᱚᱣᱟ ᱵᱤᱞ ᱱᱤᱭᱟᱹ ᱵᱤᱨᱳᱫᱷᱤ ᱫᱚᱞ ᱠᱚᱣᱟᱜ ᱴᱷᱟᱶ ᱥᱮ ᱚᱵᱚᱥᱛᱷᱟᱱ ᱨᱮᱱᱟᱜ ᱡᱳᱨᱮ ᱥᱚᱢᱟᱞᱳᱪᱚᱱᱟ ᱟᱠᱟᱫᱟ᱾ ᱮᱥᱮᱥᱥᱤ ᱱᱤᱭᱳᱜᱽ ᱫᱩᱨᱱᱤᱛᱤ ᱢᱟᱢᱞᱟ ᱨᱮᱱᱟᱜ ᱛᱚᱫᱚᱱᱛᱚ ᱨᱮ ᱮᱱᱯᱷᱳᱨᱥᱢᱮᱱᱴ ᱰᱟᱭᱨᱮᱠᱴᱚᱨᱮᱴ, ᱤᱰᱤ, ᱫᱚ ᱢᱩᱨᱥᱤᱫᱟᱵᱟᱫᱽ ᱨᱮᱭᱟᱜ ᱵᱚᱲᱚᱧᱟ ᱨᱮᱱ ᱛᱨᱤᱱᱚᱢᱩᱞ ᱮᱢᱮᱞᱮ ᱡᱤᱵᱚᱱ ᱠᱨᱤᱥᱱᱚ ᱥᱟᱦᱟ ᱛᱮᱦᱮᱧ ᱟᱨᱦᱚᱸ ᱫᱚᱦᱲᱟ ᱛᱮᱠᱚ ᱜᱨᱮᱯᱛᱟᱨ ᱠᱮᱫᱮᱭᱟ᱾ ᱵᱷᱳᱨ ᱥᱮᱫ ᱛᱮ ᱚᱲᱟᱜ ᱨᱮ ᱟᱹᱰᱤ ᱜᱷᱟᱹᱲᱤᱡ ᱛᱚᱞᱞᱟᱥᱤ ᱛᱟᱭᱚᱢ ᱩᱱᱤ ᱠᱚ ᱜᱨᱮᱯᱛᱟᱨ ᱠᱮᱫᱮᱭᱟ᱾ ᱛᱮᱦᱮᱧ ᱜᱮ ᱠᱳᱞᱠᱟᱛᱟ ᱛᱮᱠᱚ ᱟᱹᱜᱩᱭᱮ ᱠᱟᱱᱟ ᱟᱨ ᱛᱮᱦᱮᱧ ᱜᱮ ᱵᱮᱝᱥᱟᱞ ᱠᱳᱨᱴ ᱨᱮ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱱᱤᱭᱳᱜᱽ ᱫᱩᱨᱱᱤᱛᱤ ᱢᱟᱢᱞᱟ ᱨᱮ ᱤᱰᱤ ᱛᱮᱦᱮᱧ ᱢᱩᱨᱥᱤᱫᱟᱵᱟᱫᱽ, ᱵᱤᱨᱵᱷᱩᱢ, ᱨᱟᱡᱟᱨᱦᱟᱴ ᱟᱨ ᱯᱩᱨᱩᱞᱤᱭᱟᱹ ᱨᱮ ᱟᱹᱰᱤ ᱡᱟᱭᱜᱟ ᱨᱮᱭ ᱛᱚᱞᱟᱥᱤᱭᱮᱫ ᱠᱟᱱᱟ᱾ ᱟᱹᱫᱤᱵᱟᱹᱥᱤ ᱠᱚᱣᱟᱜ ᱩᱛᱱᱟᱹᱣ ᱨᱮ ᱡᱩᱫᱟᱹ ᱡᱩᱫᱟᱹ ᱯᱟᱱᱛᱷᱟ ᱱᱤᱭᱮ ᱜᱟᱞᱢᱟᱨᱟᱣ ᱞᱟᱹᱜᱤᱫ ᱛᱮ ᱯᱚᱱᱚᱛ ᱥᱚᱨᱠᱟᱨᱟᱜ ᱵᱮᱨᱮᱫ ᱠᱟᱱ ᱠᱟᱣᱩᱱᱥᱤᱞ ᱛᱮᱦᱮᱧ ᱫᱩᱯᱲᱩᱵ ᱨᱮᱱᱟᱜ ᱠᱟᱛᱷᱟ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱱᱚᱵᱟᱱᱱᱚ ᱨᱮ ᱫᱩᱯᱲᱩᱵ ᱨᱮ ᱥᱮᱴᱮᱨ ᱛᱟᱦᱮᱱ ᱞᱟᱹᱜᱤᱫ ᱛᱮ ᱠᱟᱣᱩᱱᱥᱤᱞ ᱨᱮᱱ ᱥᱚᱦᱮᱫ ᱞᱮᱠᱟᱛᱮ ᱦᱮᱱᱟᱜ ᱠᱤᱱ ᱵᱤᱡᱮᱯᱤ ᱨᱮᱱ ᱥᱟᱝᱥᱚᱫ ᱠᱷᱚᱜᱮᱱ ᱢᱩᱨᱢᱩ ᱟᱨ ᱢᱟᱨᱮᱱ ᱥᱟᱝᱥᱚᱫ ᱫᱚᱥᱨᱚᱛᱷ ᱛᱤᱨᱠᱮ ᱛᱟᱹᱠᱤᱱ ᱦᱚᱸᱠᱚ ᱱᱮᱣᱛᱟ ᱟᱠᱟᱫ ᱠᱤᱱᱟ ᱢᱮᱱᱛᱮ ᱵᱟᱰᱟᱭ ᱟᱠᱟᱱᱟ᱾ ᱛᱚᱸᱜᱮ ᱦᱟᱯᱛᱟ ᱨᱮᱜᱮ ᱫᱟᱨᱡᱤᱞᱤᱝ ᱵᱩᱨᱩ ᱴᱚᱴᱷᱟ ᱨᱮ ᱯᱩᱭᱞᱩ ᱤᱧᱡᱤᱱᱤᱭᱟᱨᱤᱝ ᱠᱚᱞᱮᱡᱽ ᱨᱮ ᱚᱞ ᱯᱚᱲᱦᱚᱱ ᱮᱛᱚᱦᱚᱵ ᱞᱟᱹᱜᱤᱫᱚᱜ ᱠᱟᱱᱟ᱾ ᱥᱚᱨᱠᱟᱨᱤ ᱵᱮᱥᱚᱨᱠᱟᱨᱤ ᱡᱩᱢᱤᱫ ᱚᱝᱥᱤᱫᱟᱨ ᱛᱮ ᱮᱛᱚᱦᱚᱵ ᱞᱟᱹᱜᱤᱫᱚᱜ ᱠᱟᱱᱟ Darjeeling Hill Institute of Technology and Management College, ᱡᱟᱦᱟᱸ ᱫᱚ ᱱᱚᱣᱟ ᱯᱚᱱᱚᱛ ᱨᱮ ᱯᱩᱭᱞᱩ ᱯᱟᱵᱽᱞᱤᱠ ᱯᱨᱟᱭᱵᱷᱮᱴ ᱯᱟᱨᱴᱱᱟᱨᱥᱤᱯ ᱢᱚᱰᱮᱞ ᱛᱮ ᱪᱟᱪᱟᱞᱟᱣ ᱴᱮᱠᱱᱳᱞᱚᱡᱤ ᱰᱤᱜᱽᱨᱤ ᱠᱚᱞᱮᱡᱽ ᱦᱩᱭ ᱞᱟᱹᱜᱤᱫᱚᱜ ᱠᱟᱱᱟ᱾ ᱠᱳᱞᱠᱟᱛᱟ ᱢᱮᱴᱨᱳᱯᱚᱞᱤᱴᱟᱱ ᱰᱮᱵᱷᱞᱚᱯᱢᱮᱱᱴ ᱚᱛᱷᱚᱨᱤᱴᱤ, KMDA, ᱫᱚ ᱥᱤᱭᱟᱞᱫᱟ ᱯᱷᱞᱟᱭᱳᱵᱷᱟᱨ ᱥᱮ ᱵᱤᱫᱽᱫᱟᱯᱚᱛᱤ ᱯᱚᱦᱚᱞ ᱡᱩᱛᱨᱟᱹᱣ ᱟᱹᱨᱩᱭ ᱨᱮᱱᱟᱜ ᱠᱟᱹᱢᱤ ᱮᱛᱚᱦᱚᱵ ᱞᱟᱹᱜᱤᱫᱚᱜ ᱠᱟᱱᱟ᱾ ᱚᱱᱟ ᱞᱟᱦᱟᱨᱮ ᱯᱚᱦᱚᱞ ᱞᱟᱛᱟᱨ ᱨᱮ ᱵᱮᱨᱮᱫ ᱟᱠᱟᱱ ᱫᱚᱠᱟᱱ ᱠᱚ ᱥᱚᱨᱟᱣ ᱨᱮᱱᱟᱜ ᱯᱚᱨᱤᱠᱚᱞᱯᱚᱱᱟ ᱛᱮᱭᱟᱨᱚᱜ ᱠᱟᱱᱟ᱾ ᱢᱳᱴ ᱮᱞᱟᱠᱟ ᱨᱮᱱᱟᱜ ᱢᱚᱬᱮ ᱦᱟᱹᱴᱤᱧ ᱛᱮ ᱦᱟᱹᱴᱤᱧ ᱠᱟᱛᱮ ᱠᱟᱹᱢᱤ ᱠᱚᱨᱟᱣ ᱨᱮᱱᱟᱜ ᱯᱚᱨᱤᱠᱚᱞᱯᱚᱱᱟ ᱦᱟᱛᱟᱣ ᱟᱠᱟᱱᱟ᱾ ᱜᱩᱡᱽᱨᱟᱴ ᱨᱮᱭᱟᱜ ᱟᱦᱢᱮᱫᱟᱵᱟᱫᱽ ᱨᱮ 30ᱛᱚᱢᱚ ᱠᱚᱢᱚᱱᱣᱮᱞᱛᱷ ᱵᱷᱟᱨᱚᱛᱛᱳᱞᱚᱱ ᱪᱟᱢᱯᱤᱭᱟᱱᱥᱤᱯ ᱨᱮᱭᱟᱜ ᱯᱳᱭᱞᱳ ᱫᱤᱱ ᱨᱮᱜᱮ ᱵᱷᱟᱨᱚᱛ ᱵᱟᱨᱭᱟ ᱥᱚᱱᱟ ᱯᱚᱫᱚᱠ ᱮ ᱡᱤᱛᱟᱹᱣ ᱟᱠᱟᱱᱟ᱾ ᱛᱤᱨᱞᱟᱹ ᱠᱚᱣᱟᱜ 44 ᱠᱷᱚᱱ 48 ᱠᱮᱡᱤ ᱵᱤᱵᱷᱟᱜᱽ ᱨᱮ ᱢᱳᱴ 150 ᱠᱮᱡᱤ ᱦᱟᱢᱟᱞ ᱳᱡᱚᱱ ᱛᱩᱞ ᱠᱟᱛᱮ ᱯᱨᱤᱛᱤᱥᱢᱤᱛᱟ ᱵᱷᱚᱭ ᱥᱚᱱᱟ ᱯᱚᱫᱚᱠ ᱮ ᱧᱟᱢ ᱟᱠᱟᱫᱟ᱾ ᱠᱚᱲᱟ ᱦᱚᱯᱚᱱ ᱠᱚᱣᱟᱜ 56 ᱠᱷᱚᱱ 60 ᱠᱮᱡᱤ ᱵᱤᱵᱷᱟᱜᱽ ᱨᱮ ᱢᱳᱴ 224 ᱠᱮᱡᱤ ᱦᱟᱢᱟᱞ ᱳᱡᱚᱱ ᱛᱩᱞᱟᱹᱣ ᱠᱟᱛᱮ ᱫᱷᱚᱨᱢᱚᱡᱳᱛᱤ ᱫᱮᱣᱜᱷᱚᱨᱤᱭᱟ ᱥᱚᱱᱟ ᱯᱚᱫᱚᱠ ᱮ ᱡᱤᱛᱟᱹᱣ ᱟᱠᱟᱱᱟ᱾ ᱩᱛᱛᱚᱨ ᱯᱨᱚᱫᱮᱥ ᱨᱮᱭᱟᱜ ᱵᱩᱞᱚᱱᱫ ᱥᱚᱦᱚᱨ ᱨᱮ 34 ᱱᱚᱢᱵᱚᱨ ᱡᱟᱹᱛᱤᱭᱟᱹᱨᱤ ᱥᱚᱲᱚᱠ ᱨᱮ ᱵᱮᱜᱷᱚᱴᱚᱱ ᱛᱮ ᱵᱟᱨ ᱡᱚᱱᱟ ᱛᱤᱨᱞᱟᱹ, ᱢᱤᱫ ᱡᱚᱱᱟ ᱜᱤᱫᱽᱨᱟᱹ ᱥᱟᱶᱛᱮ ᱟᱨᱮ ᱡᱚᱱᱟ ᱠᱚ ᱜᱚᱡ ᱟᱠᱟᱱᱟ, ᱡᱚᱠᱷᱚᱢ ᱠᱟᱱᱟ ᱠᱚ 45 ᱡᱚᱱᱟ᱾ ᱢᱤᱫᱴᱟᱝ ᱠᱚᱱᱴᱮᱱᱟᱨ ᱯᱩᱨᱱᱟᱨᱛᱷᱤ ᱠᱚᱣᱟᱜ ᱴᱨᱟᱠᱴᱚᱨ ᱨᱮᱭ ᱛᱟᱹᱠᱤᱡ ᱠᱮᱫ ᱨᱮ ᱱᱚᱣᱟ ᱵᱮᱜᱷᱚᱴᱚᱱ ᱦᱩᱭ ᱟᱠᱟᱱᱟ᱾ ᱡᱚᱠᱷᱚᱢ ᱠᱚᱫᱚ ᱠᱷᱩᱨᱡᱩᱨ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱯᱮ ᱦᱚᱲᱟᱜ ᱚᱵᱚᱥᱛᱷᱟ ᱫᱚ ᱫᱚᱢᱮ ᱠᱟᱹᱦᱤᱞ ᱛᱟᱠᱚᱣᱟ᱾ ᱰᱩᱣᱟᱨᱥ ᱨᱮᱭᱟᱜ ᱱᱟᱜᱽᱨᱟᱠᱟᱴᱟ ᱨᱮ ᱢᱤᱫ ᱥᱚᱲᱚᱠ ᱵᱮᱜᱷᱚᱴᱚᱱ ᱛᱮ ᱯᱮ ᱦᱚᱲ ᱠᱚ ᱜᱚᱡ ᱟᱠᱟᱱᱟ, ᱟᱨᱦᱚᱸ ᱵᱮᱥ ᱠᱚᱭᱮᱠ ᱡᱚᱱᱟ ᱠᱚ ᱡᱚᱠᱷᱚᱢ ᱡᱚᱠᱷᱚᱢ ᱟᱠᱟᱱᱟ᱾ ᱵᱟᱰᱟᱭ ᱟᱠᱟᱱᱟ ᱵᱟᱹᱥᱤᱭᱟᱹᱢ ᱥᱮᱫ ᱛᱮ ᱱᱟᱜᱽᱨᱟᱠᱟᱴᱟ ᱵᱞᱚᱠ ᱠᱷᱚᱭᱮᱨᱠᱟᱴᱟ ᱠᱷᱚᱭᱮᱨ ᱠᱷᱚᱱ ᱪᱟ ᱵᱟᱜᱟᱱ ᱛᱮ ᱠᱟᱹᱢᱤ ᱥᱮᱱᱚᱜ ᱚᱠᱛᱮ ᱢᱤᱫᱴᱟᱝ ᱯᱤᱠᱟᱯ ᱵᱷᱮᱱ ᱠᱟᱹᱢᱤᱭᱟᱹ ᱠᱚ ᱤᱫᱤ ᱠᱟᱛᱮ ᱥᱮᱱᱚᱜ ᱠᱟᱱ ᱛᱟᱦᱮᱸᱫ᱾ ᱟᱯᱟᱨ ᱜᱟᱹᱴᱤᱭᱟᱨ ᱥᱩᱨ ᱨᱮ ᱟᱪᱠᱟ ᱜᱮ ᱵᱨᱮᱠ ᱵᱟᱝ ᱥᱟᱢᱲᱟᱣ ᱛᱮ ᱜᱟᱹᱰᱤ ᱩᱞᱴᱟᱹᱣ ᱦᱚᱪᱚ ᱠᱮᱫ ᱨᱮ ᱱᱚᱣᱟ ᱵᱮᱜᱷᱚᱴᱚᱱ ᱦᱩᱭ ᱟᱠᱟᱱᱟ᱾ ᱴᱷᱟᱶ ᱨᱮᱜᱮ ᱯᱮ ᱦᱚᱲ ᱠᱚ ᱜᱚᱡ ᱟᱠᱟᱱᱟ᱾ ᱡᱚᱠᱷᱚᱢ ᱠᱚᱣᱟᱜ ᱫᱚ ᱪᱤᱠᱤᱛᱥᱟ ᱪᱟᱞᱟᱜ ᱠᱟᱱ ᱛᱟᱠᱚᱣᱟ ᱢᱮᱱᱛᱮ ᱚᱸᱰᱮᱱ ᱯᱨᱚᱥᱟᱥᱚᱱ ᱯᱟᱦᱴᱟ ᱠᱷᱚᱱ ᱥᱚᱫᱚᱨ ᱟᱠᱟᱱᱟ᱾ ᱫᱚᱠᱠᱷᱤᱱ ᱫᱤᱱᱟᱡᱽᱯᱩᱨ ᱨᱮᱭᱟᱜ ᱡᱟᱹᱛᱤᱭᱟᱹᱨᱤ ᱥᱚᱲᱚᱠ ᱨᱮ ᱡᱟᱢᱵᱟᱜᱟᱱ ᱟᱹᱛᱩ ᱥᱩᱨ ᱨᱮ ᱥᱚᱲᱚᱠ ᱵᱮᱜᱷᱚᱴᱚᱱ ᱛᱮ ᱯᱮ ᱦᱚᱲ ᱠᱚ ᱜᱚᱡ ᱟᱠᱟᱱᱟ, 8 ᱡᱚᱱ ᱠᱚ ᱡᱚᱠᱷᱚᱢ ᱟᱠᱟᱱᱟ᱾ ᱵᱟᱰᱟᱭ ᱟᱠᱟᱱᱟ, ᱢᱟᱞᱫᱟ ᱥᱮᱱᱚᱜ ᱵᱟᱥ ᱜᱟᱹᱰᱤ ᱥᱟᱶᱛᱮ ᱜᱚᱝᱜᱟᱨᱟᱢᱯᱩᱨ ᱥᱮᱱᱚᱜ ᱢᱤᱫᱴᱟᱝ ᱵᱳᱞᱮᱨᱳ ᱜᱟᱹᱰᱤ ᱠᱤᱱᱟᱜ ᱛᱟᱯᱟᱠᱤᱡ ᱛᱮ ᱱᱚᱣᱟ ᱵᱮᱜᱷᱚᱴᱚᱱ ᱦᱩᱭ ᱟᱠᱟᱱᱟ᱾ ᱡᱚᱠᱷᱚᱢ ᱠᱚᱣᱟᱜ ᱫᱚ ᱪᱤᱠᱤᱛᱥᱟ ᱪᱟᱞᱟᱜ ᱠᱟᱱᱟ᱾ ᱩᱲᱤᱥᱥᱟ ᱡᱚᱯᱚᱜ ᱩᱛᱛᱚᱨ ᱯᱚᱥᱪᱤᱢ ᱵᱚᱝᱜᱳᱯ ᱥᱚᱢᱩᱫᱽ ᱨᱮ ᱛᱮᱦᱮᱧ ᱢᱤᱫᱴᱟᱝ ᱩᱱᱟᱹᱣ ᱥᱤᱨᱡᱟᱹᱣ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱚᱱᱟᱛᱮ ᱩᱯᱚᱠᱩᱞ ᱡᱟᱯᱟᱜ ᱡᱮᱞᱟ ᱠᱚᱨᱮ 2-3 ᱢᱟᱦᱟ ᱡᱷᱤᱲᱤᱠ ᱡᱷᱚᱢᱚᱨ ᱡᱟᱹᱲᱤ ᱨᱮᱱᱟᱜ ᱥᱚᱱᱛᱚᱨ ᱵᱟᱨᱛᱟ ᱦᱮᱱᱟᱜ ᱟᱠᱟᱫᱟ᱾ ᱡᱷᱚᱢᱚᱨ ᱡᱟᱹᱲᱤ ᱦᱩᱭ ᱫᱟᱲᱮᱭᱟᱜᱼᱟ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ, ᱠᱟᱞᱤᱢᱯᱚᱝ, ᱟᱞᱤᱯᱩᱨ ᱫᱩᱣᱟᱨ ᱨᱮ, ᱫᱚᱠᱠᱷᱤᱱ ᱵᱚᱝᱜᱚ ᱨᱮᱭᱟᱜ ᱩᱛᱛᱚᱨ ᱟᱨ ᱫᱚᱠᱠᱷᱤᱱ 24 ᱯᱚᱨᱜᱚᱱᱟ, ᱯᱩᱨᱩᱵ ᱟᱨ ᱯᱚᱥᱪᱤᱢ ᱢᱮᱫᱤᱱᱯᱩᱨ, ᱡᱷᱟᱲᱜᱨᱟᱢ, ᱵᱟᱸᱠᱩᱲᱟ ᱟᱨ ᱯᱩᱨᱩᱞᱤᱭᱟᱹ ᱨᱮᱫᱚ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱟᱵᱩᱞᱟᱞ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱦᱟᱜᱚᱲ ᱠᱩᱭᱞᱤ ᱢᱤᱫ ᱧᱩᱢᱟᱱ ᱨᱩᱥᱤᱠᱟ ᱵᱟᱵᱚᱫ ᱛᱮ ᱛᱷᱩᱛᱤ, ᱛᱷᱩᱛᱤᱭᱮᱫᱟᱭ ᱛᱟᱨᱟᱯᱚᱫᱚ ᱦᱮᱢᱵᱨᱚᱢ᱾ ᱨᱮᱰᱤᱭᱳ ᱨᱮ ᱫᱤᱱᱟᱹᱢ ᱛᱟᱨᱟᱥᱤᱧ ᱚᱠᱛᱮ ᱟᱠᱟᱥᱵᱟᱱᱤ ᱥᱟᱱᱛᱟᱲᱤ ᱟᱠᱷᱲᱟ ᱮᱛᱚᱦᱚᱵ ᱯᱳᱭᱞᱳ ᱟᱨ ᱢᱩᱪᱟᱹᱫ ᱨᱮ ᱚᱠᱚᱭᱟᱜ ᱛᱤᱨᱭᱳ ᱥᱟᱰᱮ ᱟᱸᱡᱚᱢ ᱞᱮᱱᱠᱷᱟᱱ ᱵᱟᱝ ᱵᱟᱰᱟᱭᱚᱜᱼᱟ ᱚᱠᱚᱭᱮ ᱚᱨᱚᱝ ᱮᱫᱟ᱾ ᱚᱠᱚᱭᱟᱜ ᱥᱮᱨᱮᱧ ᱟᱠᱟᱥᱵᱟᱱᱤ ᱥᱟᱱᱛᱟᱲᱤ ᱟᱠᱷᱲᱟ ᱨᱮ ᱡᱩᱫᱟᱹ ᱵᱷᱟᱵᱽ ᱜᱮ ᱨᱟᱣᱟᱜ ᱠᱟᱱ ᱛᱟᱦᱮᱱᱟ, ᱩᱱᱤ ᱥᱮᱨᱮᱧ ᱠᱟᱹᱨᱤᱜᱚᱞ ᱥᱮ ᱥᱮᱨᱮᱧ ᱵᱟᱰᱚᱦᱤ ᱛᱮᱦᱮᱧ ᱟᱫᱚ ᱟᱵᱚ ᱛᱟᱞᱟ ᱨᱮᱫᱚ ᱵᱟᱹᱱᱩᱜ ᱟᱠᱟᱫᱮᱭᱟ᱾ ᱵᱟᱹᱱᱩᱜ ᱟᱠᱟᱫᱮᱭᱟ ᱥᱮᱨᱮᱧ ᱠᱟᱹᱨᱤᱜᱚᱞ ᱵᱟᱦᱟᱜᱟᱲ ᱠᱩᱦᱩ᱾ ᱢᱮᱱᱠᱷᱟᱱ ᱱᱩᱭ ᱵᱟᱦᱟᱜᱟᱲ ᱠᱩᱦᱩ ᱫᱚ ᱚᱠᱚᱭ? ᱱᱚᱣᱟ ᱫᱟᱱᱟᱝ ᱧᱩᱛᱩᱢ ᱛᱮ ᱠᱚᱢ ᱵᱮᱥᱤ ᱟᱹᱰᱤ ᱦᱚᱲ ᱜᱮᱠᱚ ᱵᱟᱲᱟᱭᱮᱭᱟ ᱥᱮᱠᱚ ᱧᱮᱞ ᱟᱠᱟᱫᱮᱭᱟ᱾ ᱮᱱᱛᱮ ᱨᱮᱦᱚᱸ ᱠᱩᱠᱞᱤ ᱦᱤᱡᱩᱜᱼᱟ, ᱩᱱᱤᱭᱟᱜ ᱡᱟᱹᱛ ᱯᱟᱹᱨᱤᱥ ᱫᱚ ᱪᱮᱫ? ᱦᱮᱸ, ᱩᱱᱤᱭᱟᱜ ᱡᱟᱹᱛ ᱦᱚᱸ ᱢᱮᱱᱟᱜᱼᱟ ᱟᱨ ᱯᱟᱹᱨᱤᱥ ᱦᱚᱸ ᱢᱮᱱᱟᱜᱼᱟ᱾ ᱩᱱᱤᱭᱟᱜ ᱚᱱᱟ ᱧᱩᱛᱩᱢ ᱤᱫᱤ ᱠᱟᱛᱮ ᱢᱤᱫᱴᱟᱝ ᱱᱟᱜᱟᱢ ᱢᱮᱱᱟᱜᱼᱟ᱾ ᱟᱹᱰᱤ ᱟᱸᱴ ᱜᱮᱭ ᱫᱩᱞᱟᱹᱲᱟᱜ ᱛᱟᱦᱮᱸ ᱠᱟᱱ ᱥᱟᱶᱛᱟ ᱥᱮᱨᱣᱟ, ᱞᱟᱭᱼᱞᱟᱠᱪᱟᱨ, ᱮᱱᱮᱡ ᱥᱮᱨᱮᱧ᱾ ᱚᱱᱟ ᱛᱮᱜᱮ ᱯᱟᱞᱮᱱ ᱯᱟᱨᱚᱢᱮᱱ 31ᱥᱮ ᱰᱤᱥᱮᱢᱵᱚᱨ 2016 ᱦᱤᱞᱳᱜ ᱥᱮᱛᱟᱜ 5 ᱴᱟᱲᱟᱝ ᱨᱮ ᱡᱤᱣᱤ ᱵᱟᱹᱛᱤ ᱟᱹᱲᱤᱡ ᱮᱱ ᱛᱟᱭᱟ᱾ ᱨᱩᱥᱤᱠᱟ ᱜᱩᱨ ᱠᱷᱚᱵᱚᱨ ᱵᱟᱲᱟᱭ ᱥᱟᱶᱛᱮ ᱟᱹᱰᱤ ᱟᱭᱢᱟ ᱟᱡ ᱠᱩᱥᱤᱭᱟᱱ ᱦᱚᱲ ᱠᱚ ᱜᱟᱹᱦᱤᱨ ᱫᱩᱠ ᱠᱚ ᱥᱚᱫᱚᱨ ᱠᱮᱫᱟ, ᱢᱮᱫ ᱫᱟᱜ ᱠᱚ ᱡᱚᱨᱚ ᱠᱮᱫᱟ᱾ ᱫᱤᱥᱚᱢ ᱡᱟᱠᱟᱛ ᱟᱹᱰᱤ ᱦᱚᱲ ᱜᱮ ᱫᱩᱠ ᱥᱟᱞᱟᱜ ᱠᱚ ᱢᱮᱱ ᱠᱮᱫᱟ, ᱨᱚᱲ ᱠᱟᱱ ᱞᱮᱠᱟ ᱛᱤᱨᱭᱳ ᱚᱨᱚᱝ ᱡᱟᱭᱡᱩᱜᱽ ᱞᱮᱠᱟ ᱛᱷᱤᱨ ᱩᱛᱟᱹᱨ ᱮᱱᱟ᱾ ᱵᱟᱦᱟᱜᱟᱲ ᱠᱩᱦᱩ ᱵᱟᱹᱱᱩᱜ ᱜᱮᱭᱟ, ᱚᱠᱚᱭᱮ ᱚᱨᱚᱝᱟ ᱢᱩᱨᱩᱞᱤ ᱛᱤᱨᱭᱳ? ᱮᱱᱛᱮ ᱨᱮᱦᱚᱸ ᱠᱟᱹᱨᱤᱜᱚᱞᱟᱜ ᱛᱤᱨᱭᱳ ᱨᱟᱣᱟᱜ ᱜᱮᱭᱟ ᱥᱮᱛᱟᱜ, ᱢᱟᱸᱡᱟᱱ, ᱥᱤᱸᱜᱟᱹᱲ, ᱛᱟᱨᱟᱥᱤᱧ ᱟᱠᱟᱥᱵᱟণᱤ ᱥᱟᱱᱛᱟᱲᱤ ᱟᱠᱷᱲᱟ ᱨᱮ᱾ ᱩᱱᱤᱭᱟᱜ ᱛᱤᱨᱭᱳ ᱠᱚᱴᱟᱵ ᱡᱟᱦᱟᱸ ᱫᱚ ᱢᱚᱪᱟᱛᱮ ᱨᱚᱲᱮᱫ ᱞᱮᱠᱟ ᱴᱷᱟᱢ ᱴᱷᱟᱢ ᱟᱸᱡᱚᱢᱚᱜ ᱠᱟᱱ ᱛᱟᱦᱮᱸ, ᱚᱱᱟ ᱟᱫᱚ ᱛᱤᱥ ᱦᱚᱸ ᱱᱟᱣᱟ ᱠᱟᱨᱛᱮ ᱵᱟᱵᱚᱱ ᱟᱸᱡᱚᱢ ᱫᱟᱲᱮᱭᱟᱜᱼᱟ᱾ ᱱᱚᱣᱟ ᱫᱷᱩᱲᱤ ᱫᱷᱟᱹᱨᱛᱤ ᱡᱚᱛᱚ ᱫᱤᱱ ᱛᱟᱦᱮᱱᱟ, ᱩᱱᱟᱹᱜ ᱫᱤᱱ ᱜᱮ ᱨᱩᱥᱤᱠᱟᱜ ᱥᱮᱨᱮᱧ ᱫᱚ ᱵᱤᱨ ᱵᱩᱨᱩ ᱫᱟᱨᱮ ᱱᱟᱹᱲᱤ, ᱡᱷᱟᱹᱨᱱᱤ ᱟᱲᱮ ᱠᱚᱨᱮ ᱛᱟᱹᱯᱤᱧ ᱛᱟᱨᱠᱚ ᱜᱮ ᱛᱟᱦᱮᱱᱟ᱾ ᱠᱩᱠᱞᱤ ᱦᱤᱡᱩᱜᱼᱟ, ᱵᱟᱦᱟᱜᱟᱲ ᱠᱩᱦᱩᱣᱟᱜ ᱧᱩᱛᱩᱢ ᱫᱚ ᱚᱠᱟ ᱠᱷᱚᱱ ᱦᱮᱡ ᱮᱱᱟ ᱟᱨ ᱪᱮᱫ ᱞᱮᱠᱟᱨᱮ ᱩᱱᱤ ᱠᱚ ᱵᱟᱲᱟᱭ ᱠᱮᱫᱮᱭᱟ? ᱚᱱᱟ ᱫᱚ ᱛᱟᱭᱱᱚᱢ ᱛᱤᱧ ᱞᱟᱹᱭ ᱮᱫᱟ᱾ ᱢᱟᱲᱟᱝ ᱨᱮ ᱩᱱᱤᱭᱟᱜ ᱵᱚᱝᱥᱚ ᱯᱚᱨᱤᱪᱚᱭ ᱵᱟᱲᱟᱭ ᱞᱮᱠ ᱠᱟᱱᱟ᱾ ᱟᱥᱚᱞ ᱧᱩᱛᱩᱢ ᱫᱚ ᱫᱷᱚᱨᱢᱚᱫᱟᱥ ᱦᱮᱢᱵᱨᱚᱢ, ᱦᱚᱦᱚ ᱟᱭᱟ ᱠᱚ ᱫᱷᱚᱨᱢᱟ, ᱫᱷᱚᱨᱚᱢᱡᱚᱭ ᱮᱢᱟᱱ ᱧᱩᱛᱩᱢ ᱛᱮ᱾ ᱟᱯᱟᱛ ᱧᱩᱛᱩᱢ ᱨᱩᱭᱠᱟᱹ ᱦᱮᱢᱵᱨᱚᱢ, ᱮᱸᱜᱟᱛ ᱧᱩᱛᱩᱢ ᱥᱩᱠᱤ ᱦᱮᱢᱵᱨᱚᱢ, ᱚᱲᱟᱜ ᱮᱨᱟ ᱧᱩᱛᱩᱢ ᱫᱚ ᱪᱩᱱᱤ ᱦᱮᱢᱵᱨᱚᱢ᱾ ᱯᱩᱱ ᱵᱚᱭᱦᱟ ᱯᱩᱱ ᱢᱤᱥᱨᱟ ᱠᱚ ᱛᱟᱦᱮᱸ ᱠᱟᱱᱟ᱾ ᱟᱡ ᱫᱚ ᱠᱚᱲᱟ ᱵᱚᱭᱦᱟ ᱢᱩᱫᱽᱨᱮ ᱛᱟᱞᱟᱭᱤᱡ ᱮ ᱛᱟᱦᱮᱸ ᱠᱟᱱᱟ᱾ ᱛᱚᱵᱮ ᱟᱡ ᱨᱮᱱ ᱫᱚ ᱯᱮᱭᱟ ᱜᱮ ᱠᱩᱲᱤ ᱛᱟᱭ, ᱠᱚᱲᱟ ᱜᱤᱫᱽᱨᱟᱹ ᱫᱚ ᱮᱠᱟᱞ ᱜᱮ ᱵᱟᱹᱱᱩᱜ ᱠᱚ ᱛᱟᱭᱟ᱾ ᱚᱞᱚᱜ ᱯᱟᱲᱦᱟᱣ ᱫᱚ ᱮᱠᱟᱞ ᱜᱮ ᱵᱟᱭ ᱵᱟᱲᱟᱭᱮᱫ ᱛᱟᱦᱮᱸᱫ᱾ ᱛᱚᱵᱮ ᱟᱸᱡᱚᱢ ᱟᱠᱟᱱᱟ, ᱨᱩᱥᱤᱠᱟ ᱟᱡ ᱵᱟᱵᱟ ᱫᱚ ᱵᱤᱥᱱᱩᱯᱩᱨ ᱵᱟᱸᱠᱩᱲᱟ ᱯᱤᱭᱟᱹᱨᱰᱚᱵᱟ ᱨᱮᱱ ᱦᱚᱲ ᱠᱚ ᱛᱟᱦᱮᱸ ᱠᱟᱱᱟ᱾ ᱥᱮᱫᱟᱭ ᱨᱮᱸᱜᱮᱡ ᱡᱟᱞᱟᱛᱮ ᱟᱡ ᱵᱟᱵᱟ ᱫᱚ ᱜᱤᱫᱽᱨᱟᱹ ᱠᱚ ᱜᱚᱜ ᱵᱷᱟᱹᱨᱭᱟᱹ ᱠᱟᱛᱮ ᱱᱟᱢᱟᱞ ᱠᱟᱹᱢᱤ ᱛᱮᱭ ᱟᱹᱜᱩ ᱞᱮᱫ ᱠᱚᱣᱟ᱾ ᱟᱨ ᱵᱚᱨᱫᱷᱚᱢᱟᱱ ᱡᱮᱞᱟ ᱨᱮᱱᱟᱜ ᱵᱟᱞᱤᱱᱫᱚᱨ ᱧᱩᱛᱩᱢᱟᱱ ᱢᱤᱫ ᱟᱛᱳ ᱨᱮ ᱜᱤᱨᱟᱹᱵᱟᱹᱥᱤ ᱠᱟᱛᱮ ᱠᱚ ᱛᱟᱦᱮᱸ ᱞᱮᱱᱟ᱾ ᱠᱟᱹᱴᱤᱡ ᱠᱟᱹᱴᱤᱡ ᱠᱷᱚᱱ ᱜᱮ ᱠᱤᱥᱟᱹᱬ ᱫᱤᱠᱩ ᱨᱮᱱ ᱜᱩᱛᱤ, ᱢᱮᱱᱮ ᱠᱟᱰᱟ ᱰᱟᱝᱨᱤ ᱜᱩᱯᱤ ᱢᱟᱦᱟᱨᱟᱭ ᱛᱟᱦᱮᱸ ᱠᱟᱱᱟ᱾ ᱦᱟᱨᱟ ᱡᱩᱣᱟᱹᱱ ᱥᱟᱶᱛᱮ ᱢᱮᱞᱟ ᱥᱮ ᱯᱚᱨᱚᱵᱽ ᱯᱟᱛᱟ ᱫᱟᱬᱟ ᱠᱮᱫᱟᱭ ᱟᱨ ᱢᱮᱞᱟ ᱴᱟᱺᱰᱤ ᱠᱷᱚᱱ ᱛᱤᱨᱭᱳ ᱠᱚ ᱠᱤᱨᱤᱧ ᱟᱹᱜᱩ ᱠᱟᱛᱮ ᱜᱩᱯᱤ ᱜᱩᱯᱤ ᱛᱤᱨᱭᱳᱭ ᱚᱨᱚᱝ ᱮ ᱥᱮᱬᱟ ᱠᱮᱫᱟ᱾ ᱟᱨ ᱛᱤᱨᱭᱳ ᱵᱟᱱᱟᱢ ᱥᱮᱨᱮᱧ ᱦᱮᱯᱨᱟᱣ ᱟᱨ ᱦᱚᱲ ᱠᱚ ᱞᱮᱠᱟ ᱧᱮᱞ ᱟᱸᱡᱚᱢ ᱥᱮᱬᱟ ᱪᱷᱩᱴᱟᱹᱣ ᱮᱱᱟ᱾ ᱢᱚᱱᱮ ᱢᱚᱱᱮᱛᱮ ᱟᱡ ᱦᱚᱸᱭ ᱨᱤᱠᱟᱹ ᱠᱮᱫᱟ ᱡᱮ ᱤᱧ ᱦᱚᱸ ᱩᱱᱠᱩ ᱞᱮᱠᱟ ᱚᱱᱟ ᱥᱤᱢ ᱛᱩᱯᱩᱜ ᱫᱷᱩᱞᱟᱹᱴ ᱥᱮᱨᱮᱧ ᱟᱠᱷᱲᱟ ᱨᱮ ᱥᱮᱞᱮᱫ ᱠᱟᱛᱮ ᱥᱤᱨᱯᱟᱹᱧ ᱦᱟᱢᱮᱴᱟ᱾ ᱡᱮᱞᱮᱠᱟᱭ ᱢᱚᱱᱮᱭᱮᱱᱟ, ᱚᱱᱠᱟᱭ ᱪᱷᱩᱴᱟᱹᱣ ᱮᱱᱟ᱾ ᱯᱳᱭᱞᱳ ᱫᱚ ᱢᱩᱨᱩᱞᱤ ᱛᱤᱨᱭᱳ, ᱛᱟᱭᱚᱢ ᱛᱮ ᱜᱟᱸᱰᱮ ᱛᱤᱨᱭᱳ ᱚᱨᱚᱝ ᱮ ᱫᱷᱩᱨᱟᱹᱣ ᱮᱱᱟ᱾ ᱟᱨ ᱥᱤᱥᱥᱚ ᱥᱮ ᱪᱮᱞᱟ ᱠᱚᱦᱚᱸ ᱠᱚ ᱡᱚᱜᱟᱲ ᱮᱱᱟ᱾ ᱤᱱᱠᱟᱹ ᱤᱱᱠᱟᱹᱛᱮ ᱩᱢᱮᱨᱚᱜ ᱥᱟᱶ ᱥᱟᱶᱛᱮ ᱚᱨᱚᱝ ᱯᱟᱹᱨᱩᱠᱷᱤᱭᱟᱹᱭᱮᱱᱟ᱾ ᱡᱟᱦᱟᱸ ᱨᱮ ᱡᱩᱫᱤᱭ ᱟᱸᱡᱚᱢ ᱟᱠᱟᱫ ᱠᱷᱟᱱ ᱡᱮ ᱚᱢᱩᱠ ᱟᱛᱳ ᱥᱮ ᱴᱷᱟᱶ ᱨᱮ ᱱᱩᱱ ᱫᱤᱱ ᱦᱤᱞᱳᱜ ᱛᱤᱨᱭᱳ ᱵᱟᱱᱟᱢ ᱦᱮᱯᱨᱟᱣ ᱢᱮᱱᱟᱜᱼᱟ, ᱥᱟᱛ ᱠᱟᱢ ᱵᱟᱹᱜᱤ ᱠᱟᱛᱮᱫ ᱚᱸᱰᱮ ᱫᱚᱭ ᱥᱮᱴᱮᱨᱚᱜ ᱜᱮᱭᱟ᱾ ᱟᱨ ᱯᱳᱭᱞᱳ ᱥᱤᱨᱯᱟᱹ ᱫᱚᱭ ᱦᱟᱢᱮᱴ ᱜᱮᱭᱟ᱾ ᱫᱤᱱ ᱫᱤᱱ ᱛᱮ ᱪᱮᱞᱟ ᱠᱚᱦᱚᱸ ᱠᱚ ᱵᱟᱹᱲᱛᱤ ᱪᱟᱞᱟᱣᱱᱟ᱾ ᱟᱡ ᱜᱚᱲᱚᱣᱟᱭ ᱞᱟᱹᱜᱤᱫ ᱛᱮ ᱩᱱᱤ ᱨᱮᱱ ᱪᱮᱞᱟ ᱠᱚ ᱵᱷᱤᱛᱨᱤ ᱨᱮ ᱮᱯᱮᱨᱦᱮᱸᱰᱮᱡ ᱥᱮ ᱢᱚᱱᱳᱢᱟᱞᱤᱱᱱᱚ ᱥᱤᱨᱡᱟᱹᱜᱼᱟ᱾ ᱚᱱᱟᱛᱮ ᱩᱱᱤ ᱫᱚ ᱟᱫᱮᱱ ᱟᱫᱮᱱ ᱟᱠᱷᱲᱟ ᱠᱚᱨᱮ ᱟᱡ ᱫᱚ ᱵᱟᱭ ᱥᱮᱞᱮᱫᱚᱜᱼᱟ᱾ ᱟᱨ ᱚᱱᱟ ᱦᱚᱸᱠᱚ ᱵᱟᱲᱟᱭᱟ, ᱩᱱᱤ ᱡᱟᱦᱟᱸ ᱟᱠᱷᱲᱟ ᱨᱮᱭ ᱥᱮᱞᱮᱫᱚᱜᱼᱟ, ᱚᱸᱰᱮ ᱫᱚ ᱟᱡ ᱴᱷᱮᱱ ᱫᱚᱠᱚ ᱯᱟᱹᱦᱩᱲ ᱦᱚᱪᱚᱜᱼᱟ᱾ ᱚᱱᱟᱛᱮ ᱟᱹᱰᱤ ᱦᱚᱲ ᱜᱮ ᱵᱟᱦᱟᱜᱟᱲ ᱠᱩᱦᱩ ᱡᱟᱦᱟᱸ ᱟᱠᱷᱲᱟ ᱨᱮᱭ ᱥᱮᱞᱮᱫᱚᱜᱼᱟ, ᱚᱸᱰᱮ ᱫᱚ ᱦᱤᱲᱤᱧ ᱠᱟᱛᱮ ᱦᱚᱸ ᱫᱚᱞ ᱟᱛᱮᱫ ᱵᱟᱠᱚ ᱥᱩᱨᱩᱜᱼᱟ᱾ ᱟᱹᱰᱤ ᱦᱚᱲ ᱜᱮ ᱟᱭᱟᱜ ᱱᱚᱣᱟ ᱯᱨᱚᱛᱤᱵᱷᱟ ᱧᱮᱞ ᱠᱟᱛᱮᱫ ᱦᱟᱦᱟᱲᱟᱜ ᱟᱠᱟᱱᱟ ᱠᱚ ᱟᱨ ᱞᱟᱹᱭ ᱡᱚᱝᱟ ᱡᱮ ᱡᱟᱹᱱᱤᱡ ᱠᱷᱟᱱ ᱜᱩᱱ ᱵᱤᱫᱽᱫᱟᱹ ᱵᱚᱸᱜᱟ ᱵᱤᱫᱩ ᱪᱟᱸᱫᱟᱱ ᱴᱷᱮᱱ ᱠᱷᱚᱱ ᱛᱷᱩᱢ ᱟᱥᱤᱥ ᱮ ᱧᱟᱢ ᱟᱠᱟᱫᱟ᱾ ᱵᱟᱦᱟᱜᱟᱲ ᱠᱩᱦᱩ ᱫᱚ ᱮᱠᱮᱱ ᱥᱮᱨᱮᱧ ᱨᱩᱥᱤᱠᱟ ᱫᱚ ᱵᱟᱭ ᱛᱟᱦᱮᱸ ᱠᱟᱱᱟ᱾ ᱞᱚ ᱢᱚᱦᱚᱞ ᱵᱤᱪᱟᱹᱨ ᱫᱚᱨᱵᱟᱨ ᱠᱚᱨᱮ ᱦᱚᱸᱭ ᱥᱩᱨ ᱟᱠᱟᱱᱟ᱾ ᱥᱟᱶᱛᱟ ᱨᱮᱱᱟᱜ ᱡᱟᱦᱟᱸ ᱵᱤᱪᱟᱹᱨ ᱠᱚ ᱢᱚᱬᱮ ᱦᱚᱲ ᱟᱛᱮ ᱵᱟᱠᱚ ᱫᱟᱲᱮᱭᱟᱜ ᱠᱷᱟᱱ, ᱚᱱᱟ ᱵᱤᱫᱟᱹᱞ ᱨᱮ ᱟᱡ ᱠᱚ ᱰᱟᱹᱠᱩᱭᱮᱭᱟ ᱟᱨ ᱮ ᱥᱚᱞᱦᱮ ᱥᱟᱢᱴᱟᱣ ᱠᱟᱜᱼᱟ᱾ ᱟᱨ ᱚᱱᱟ ᱠᱚ ᱤᱫᱤ ᱠᱟᱛᱮ ᱟᱹᱰᱤ ᱢᱟᱹᱱ ᱜᱩᱱᱟᱹᱣ ᱮ ᱧᱟᱢ ᱤᱫᱤ ᱟᱠᱟᱫᱟ᱾ ᱛᱟᱭᱚᱢ ᱛᱮᱫᱚ ᱨᱟᱡᱽᱟᱹᱨᱤ ᱥᱮᱫ ᱮ ᱵᱚᱞᱚᱭᱮᱱᱟ᱾ ᱤᱧᱟᱹᱜ ᱟᱹᱠᱤᱞ ᱨᱤᱧ ᱧᱮᱞ ᱞᱮᱫᱮᱭᱟ ᱥᱟᱨᱟᱝᱯᱩᱨ, ᱵᱚᱨᱫᱷᱚᱢᱟᱱ ᱵᱳᱫᱽᱫᱤᱱᱟᱛᱷ ᱢᱟᱹᱡᱷᱤ, ᱥᱩᱪᱟᱸᱛ ᱥᱚᱨᱮᱱ ᱵᱟᱸᱠᱩᱲᱟ, ᱪᱤᱛᱛᱚ ᱢᱟᱱᱰᱤ ᱡᱷᱟᱲᱜᱨᱟᱢ, ᱵᱟᱵᱩᱞᱟᱞ ᱴᱩᱰᱩ ᱦᱩᱜᱽᱞᱤ ᱵᱚᱲᱚ ᱥᱚᱨᱥᱟ ᱮᱢᱟᱱ ᱠᱚ ᱥᱟᱶ ᱨᱟᱡᱽᱟᱹᱨᱤ ᱫᱚᱞ ᱨᱮ ᱵᱤᱵᱷᱤᱱᱱᱚ ᱥᱚᱢᱚᱭᱮ ᱛᱟᱦᱮᱸ ᱠᱟᱱᱟ᱾ ᱟᱨ ᱛᱟᱦᱮᱸ ᱠᱟᱛᱮ ᱚᱱᱟ ᱠᱚ ᱫᱚᱞᱟᱜ ᱥᱚᱵᱷᱟ ᱥᱚᱢᱟᱵᱮᱥ ᱠᱚᱨᱮ ᱛᱤᱨᱭᱳ ᱚᱨᱚᱝ ᱠᱟᱛᱮ ᱦᱚᱲᱮ ᱡᱟᱣᱨᱟ ᱢᱤᱫ ᱞᱮᱫ ᱠᱚᱣᱟ᱾ ᱢᱤᱫ ᱚᱠᱛᱮ ᱩᱱᱤᱭᱟᱜ ᱚᱱᱟ ᱵᱤᱪᱚᱠᱠᱷᱚᱱ ᱫᱟᱲᱮ ᱧᱮᱞᱛᱮ ᱵᱤᱥᱮᱥ ᱢᱤᱫᱴᱟᱝ ᱨᱟᱡᱽᱟᱹᱨᱤ ᱫᱚᱞ ᱠᱚ ᱜᱚᱦᱚᱲ ᱠᱮᱫᱮᱭᱟ, ᱱᱚᱣᱟ ᱢᱮᱱ ᱠᱟᱛᱮ ᱡᱮ, "ᱟᱢ ᱫᱚᱞᱮ MLA ᱢᱮᱭᱟ, MP ᱢᱮᱭᱟ, ᱢᱚᱱᱛᱨᱤ ᱢᱮᱭᱟ, ᱟᱢᱟᱜ ᱥᱟᱱᱟᱢᱟᱜ ᱞᱮ ᱵᱷᱟᱹᱞᱟᱹᱭ ᱛᱟᱢᱟ᱾" ᱟᱨ ᱱᱚᱣᱟ ᱠᱚ ᱯᱨᱚᱛᱤᱥᱨᱩᱛᱤ ᱟᱸᱡᱚᱢ ᱠᱟᱛᱮ ᱜᱮ ᱩᱱᱤ ᱫᱚ ᱱᱟᱣᱟᱱ ᱫᱚᱞ ᱨᱮᱭ ᱵᱚᱞᱚᱭᱮᱱᱟ᱾ ᱢᱮᱱᱠᱷᱟᱱ ᱯᱟᱹᱴᱤ ᱦᱚᱸᱭ ᱯᱟᱹᱴᱤ ᱠᱮᱫᱟ᱾ ᱚᱠᱛᱚ ᱨᱮ ᱡᱚᱢ ᱧᱩ ᱵᱟᱹᱱᱩᱜ, ᱥᱤᱧ ᱧᱤᱫᱟᱹ ᱯᱟᱹᱴᱤ ᱛᱟᱭᱚᱢ ᱨᱮᱭ ᱛᱟᱦᱮᱸᱭᱮᱱᱟ᱾ ᱵᱤᱪᱠᱚᱢ ᱟᱭᱟᱜ ᱵᱤᱨᱩᱫᱷ ᱫᱚᱞ ᱴᱷᱮᱱ ᱟᱡ ᱫᱚ ᱢᱮᱫ ᱨᱩᱠᱲᱮ ᱦᱩᱭᱮᱱᱟ᱾ ᱡᱤᱣᱤ ᱱᱟᱥᱟᱣ ᱠᱚ ᱨᱤᱠᱟᱹ ᱠᱮᱫᱟ᱾ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱮᱠᱟ ᱥᱟᱦᱟ ᱨᱮᱱᱟᱜ ᱠᱚ ᱠᱩᱨᱩᱢᱩᱴᱩ ᱠᱮᱫᱟ᱾ ᱟᱨ ᱦᱮᱸ, ᱤᱝᱨᱮᱡᱤ 1972 ᱥᱟᱞ ᱨᱮᱱᱟᱜ ᱥᱮᱯᱴᱮᱢᱵᱚᱨ ᱪᱟᱸᱫᱚ ᱨᱮᱭᱟᱜ ᱢᱤᱫ ᱧᱤᱫᱟᱹ ᱟᱭᱟᱜ ᱚᱲᱟᱜ ᱨᱮ ᱥᱚᱢᱟᱡᱽ ᱵᱟᱹᱭᱨᱤ ᱠᱚ ᱯᱩᱞᱤᱥ ᱵᱮᱥᱛᱮ ᱜᱩᱞᱤ ᱵᱚᱱᱫᱩᱠ ᱟᱛᱮ ᱜᱚᱜᱚᱡ ᱠᱚ ᱵᱚᱞᱚᱭᱮᱱᱟ᱾ ᱢᱮᱱᱠᱷᱟᱱ ᱩᱱᱠᱩᱣᱟᱜ ᱢᱮᱫ ᱨᱮ ᱫᱷᱩᱲᱤ ᱮᱢ ᱠᱟᱛᱮ ᱯᱟᱹᱥᱠᱩᱡ ᱠᱟᱛᱮ ᱫᱟᱹᱲ ᱛᱟᱵ ᱠᱮᱫᱟᱭ᱾ ᱧᱟᱢ ᱠᱟᱛᱮ ᱦᱚᱸ ᱵᱟᱠᱚ ᱥᱟᱵ ᱫᱟᱲᱮᱭᱟᱫᱮᱭᱟ᱾ ᱧᱩᱛ ᱧᱤᱫᱟᱹ ᱛᱮ ᱮᱨᱟ ᱩᱨᱩ ᱵᱟᱹᱜᱤ ᱠᱟᱛᱮ ᱥᱩᱨ ᱥᱟᱺᱜᱤᱧ ᱯᱮᱲᱟ ᱠᱚᱴᱷᱮᱱ ᱨᱟᱠᱟᱵ ᱮᱱᱟ᱾ ᱥᱟᱶᱛᱮ ᱢᱩᱨᱩᱞᱤ ᱛᱤᱨᱭᱳ ᱥᱟᱵ ᱫᱚ ᱵᱟᱭ ᱦᱤᱲᱤᱧ ᱞᱮᱫᱟ᱾ ᱦᱟᱸᱰᱮ ᱱᱟᱸᱰᱮ ᱯᱮᱲᱟ ᱠᱚᱴᱷᱮᱱᱮ ᱛᱟᱦᱮᱸᱭᱮᱱᱟ᱾ ᱛᱟᱦᱮᱸ ᱛᱟᱦᱮᱸ ᱛᱮ ᱢᱤᱫ ᱚᱠᱛᱮ ᱫᱤᱥᱚᱢ ᱢᱮᱱᱮᱠ ᱢᱮᱫᱽᱱᱤᱯᱩᱨ, ᱨᱟᱢᱜᱚᱲ ᱥᱮᱫ ᱮ ᱪᱟᱞᱟᱣ ᱮᱱᱟ᱾ ᱚᱱᱟ ᱠᱚᱨᱮ ᱟᱥᱨᱚᱭ ᱦᱟᱛᱟᱣ ᱠᱮᱫᱟ ᱟᱨ ᱟᱯᱱᱟᱨᱟᱜ ᱞᱟᱡ ᱟᱹᱥᱩᱞᱚᱜ ᱞᱟᱹᱜᱤᱫ ᱢᱤᱫ ᱞᱟᱹᱰᱩ ᱫᱚᱠᱟᱱᱮ ᱡᱷᱤᱡ ᱠᱮᱫᱟ᱾ ᱢᱮᱱᱠᱷᱟᱱ ᱫᱚᱠᱟᱱ ᱨᱮ ᱛᱟᱦᱮᱸ ᱠᱟᱛᱮ ᱜᱷᱟᱱᱮ ᱜᱷᱟᱱᱮ ᱛᱤᱨᱭᱳ ᱠᱚᱴᱟᱵ ᱫᱚ ᱵᱟᱭ ᱦᱤᱲᱤᱧ ᱞᱮᱫᱟ᱾ ᱚᱱᱟᱛᱮ ᱡᱟᱦᱟᱸᱭ ᱜᱮ ᱛᱤᱨᱭᱳ ᱚᱨᱚᱝ ᱠᱚ ᱟᱸᱡᱚᱢ ᱛᱟᱭᱟ, ᱚᱱᱟ ᱫᱚᱠᱟᱱ ᱨᱮᱫᱚ ᱠᱚ ᱥᱩᱨ ᱡᱟᱣᱨᱟ ᱜᱚᱫᱚᱜᱼᱟ᱾ ᱚᱱᱟ ᱠᱷᱟᱹᱛᱤᱨ ᱞᱟᱹᱰᱩ ᱟᱹᱠᱷᱨᱤᱧ ᱦᱚᱸ ᱵᱟᱹᱲᱛᱤᱭᱮᱱ ᱛᱟᱭᱟ᱾ ᱚᱱᱟ ᱫᱷᱟᱨᱟ ᱫᱷᱟᱨᱤ ᱥᱩᱨ ᱥᱩᱯᱩᱨ ᱟᱹᱰᱤ ᱦᱚᱲ ᱠᱚ ᱥᱟᱞᱟᱜ ᱩᱯᱨᱩᱢ ᱦᱩᱭᱮᱱ ᱛᱟᱭᱟ᱾ ᱢᱮᱱ ᱜᱟᱱᱚᱜᱼᱟ, ᱨᱟᱢᱜᱚᱲ ᱦᱟᱭ ᱥᱠᱩᱞ ᱨᱮᱱ ᱢᱟᱪᱮᱫ ᱫᱟᱹᱠᱷᱤᱱ ᱢᱩᱨᱢᱩ, ᱪᱤᱛᱛᱚ ᱢᱟᱱᱰᱤ, ᱨᱟᱱᱟᱨᱟᱱᱤ ᱨᱮᱱ ᱥᱮᱢ ᱢᱩᱨᱢᱩ, ᱜᱳᱵᱤᱱᱫᱚ ᱥᱚᱨᱮᱱ ᱮᱢᱟᱱ ᱧᱩᱛᱩᱢᱟᱱ ᱜᱚᱢᱠᱮ ᱠᱚ ᱥᱟᱶ᱾ ᱢᱮᱱᱠᱷᱟᱱ ᱟᱥᱚᱞ ᱧᱩᱛᱩᱢ ᱫᱚ ᱵᱟᱭ ᱞᱟᱹᱭ ᱞᱮᱫ ᱛᱟᱭᱟ᱾ ᱧᱩᱛᱩᱢ ᱮᱱᱟᱭ ᱵᱷᱟᱜᱟᱲ ᱠᱟᱹᱦᱩ᱾ ᱟᱥᱚᱞ ᱧᱩᱛᱩᱢ ᱪᱷᱟᱹᱯᱤᱛ ᱫᱚᱦᱚ ᱠᱟᱫᱟᱭ᱾ ᱟᱥᱚᱞ ᱧᱩᱛᱩᱢ ᱞᱟᱹᱭ ᱞᱮᱠᱷᱟᱱ ᱯᱟᱞᱮᱱ ᱠᱚ ᱥᱟᱵ ᱧᱟᱢᱮ᱾ ᱚᱱᱟᱛᱮ ᱡᱟᱭᱦᱳᱠ, ᱱᱟᱢᱟᱞ ᱠᱷᱚᱱ ᱫᱤᱥᱚᱢ, ᱫᱤᱥᱚᱢ ᱠᱷᱚᱱ ᱱᱟᱢᱟᱞ, ᱱᱚᱝᱠᱟ ᱠᱟᱛᱮ ᱯᱨᱟᱭ 5 ᱥᱮᱨᱢᱟ ᱮᱨᱟ ᱩᱨᱩ ᱵᱟᱹᱜᱤ ᱠᱟᱛᱮ ᱦᱟᱸᱰᱮ ᱱᱟᱰᱮᱭ ᱩᱰᱟᱹᱣ ᱵᱟᱲᱟᱭᱮᱱᱟ᱾ ᱛᱟᱭᱚᱢ ᱛᱮ ᱱᱟᱢᱟᱞ ᱚᱲᱟᱜ ᱛᱮᱭ ᱨᱩᱣᱟᱹᱲ ᱮᱱᱟ ᱟᱨ ᱨᱩᱥᱤᱠᱟ ᱢᱚᱱ ᱨᱮ ᱜᱟᱹᱦᱤᱨ ᱮ ᱩᱱᱩᱢ ᱮᱱᱟ᱾ ᱟᱠᱟᱥᱵᱟᱱᱤ ᱨᱮᱰᱤᱭᱳ ᱥᱮᱱᱴᱟᱨ ᱨᱮ ᱰᱟᱠ ᱮ ᱧᱟᱢ ᱠᱮᱫᱟ ᱤᱝᱨᱮᱡᱤ 1975 ᱥᱟᱞ ᱨᱮᱱᱟᱜ 15ᱭ ᱟᱜᱚᱥᱴ, ᱯᱷᱩᱨᱜᱟᱹᱞ ᱢᱟᱦᱟ ᱦᱤᱞᱚᱜ᱾ ᱟᱭᱟᱜ ᱛᱤᱨᱭᱳ ᱚᱨᱚᱝ ᱥᱟᱰᱮ ᱥᱟᱶᱛᱮ ᱟᱠᱟᱥᱵᱟᱱᱤ ᱥᱟᱱᱛᱟᱲᱤ ᱟᱠᱷᱲᱟ ᱡᱷᱤᱡ ᱮᱱᱟ᱾ ᱟᱨ ᱚᱱᱟ ᱚᱠᱛᱮ ᱵᱷᱟᱜᱟᱲ ᱠᱟᱹᱦᱩ ᱠᱷᱚᱱ ᱵᱟᱦᱟᱜᱟᱲ ᱠᱩᱦᱩ ᱧᱩᱛᱩᱢ ᱛᱮ ᱥᱮᱨᱮᱧ ᱦᱚᱸ ᱩᱪᱷᱟᱹᱱ ᱤᱫᱤᱭᱮᱱ ᱛᱟᱭᱟ᱾ ᱮᱠᱮᱱ ᱨᱮᱰᱤᱭᱳ ᱨᱮ ᱥᱮᱨᱮᱧ ᱟᱨᱴᱤᱥᱴ ᱫᱚ ᱢᱚᱛᱚ ᱫᱚ ᱵᱟᱝ, ᱤᱝᱨᱮᱡᱤ 1900 ᱥᱟᱞ ᱠᱷᱚᱱ 1985 ᱥᱟᱞ ᱫᱷᱟᱹᱵᱤᱡ ᱢᱤᱫ ᱞᱮᱛᱟᱲ ᱠᱳᱞᱠᱟᱛᱟ ᱠᱷᱮᱨᱣᱟᱞ ᱚᱯᱮᱨᱟ ᱨᱮᱦᱚᱸ ᱛᱤᱨᱭᱳ ᱚᱨᱚᱝ ᱨᱟᱦᱟ ᱠᱟᱹᱨᱤᱜᱚᱞ ᱞᱮᱠᱟᱛᱮ ᱥᱮᱞᱮᱫ ᱮ ᱛᱟᱦᱮᱸ ᱠᱟᱱᱟ᱾ ᱛᱟᱭᱚᱢ ᱛᱮ ᱴᱤᱵᱷᱤ ᱥᱮ ᱫᱩᱨᱫᱚᱨᱥᱚᱱ ᱠᱮᱱᱫᱨᱚ ᱨᱮᱦᱚᱸ ᱥᱟᱱᱛᱟᱲᱤ ᱟᱠᱷᱲᱟ ᱮᱛᱚᱦᱚᱵ ᱢᱟᱲᱟᱝ ᱞᱳᱠᱟᱥᱩᱨ ᱢᱮᱱᱛᱮ ᱢᱤᱫ ᱥᱟᱫᱷᱟᱨᱚᱱ ᱵᱤᱵᱷᱟᱜᱽ ᱨᱮ ᱯᱟᱹᱣᱨᱤᱭ ᱜᱤᱰᱤ ᱞᱮᱫᱟ᱾ ᱛᱮᱦᱮᱧ ᱩᱱᱤᱭᱟᱜ ᱢᱚᱱᱮ ᱨᱮᱭᱟᱜ ᱨᱤᱠᱟᱹ, ᱫᱤᱞ ᱫᱟᱲᱮ ᱥᱮ ᱯᱨᱚᱛᱤᱵᱷᱟ, ᱟᱨ ᱡᱟᱦᱟᱸ ᱜᱮᱵᱚᱱ ᱞᱟᱹᱭ, ᱥᱟᱶᱛᱟ ᱞᱟᱠᱪᱟᱨ ᱪᱮᱛᱟᱱ ᱩᱱᱤᱭᱟᱜ ᱮᱱᱮᱢ ᱡᱟᱭᱡᱩᱜᱽ ᱞᱮᱠᱟ ᱛᱟᱦᱮᱱᱟ᱾ ᱵᱟᱦᱟᱜᱟᱲ ᱠᱩᱦᱩ ᱦᱟᱱᱟ ᱯᱩᱨᱤᱭᱮᱱ ᱨᱮᱦᱚᱸ ᱥᱮᱨᱢᱟ ᱟᱲᱟᱝ ᱨᱮ ᱩᱱᱤᱭᱟᱜ ᱛᱤᱨᱭᱳ ᱨᱟᱦᱟ ᱫᱚ ᱜᱩᱨᱞᱟᱹᱣ ᱨᱟᱠᱟᱵ ᱟᱠᱟ ᱜᱮ ᱛᱟᱦᱮᱱᱟ᱾ ᱨᱮᱰᱤᱭᱳ ᱥᱮᱱᱴᱟᱨ ᱨᱮ ᱟᱭᱟᱜ ᱯᱳᱭᱞᱳ ᱨᱮᱠᱚᱨᱰᱤᱝ ᱥᱤᱠᱟᱹᱨᱤᱭᱟᱹ ᱞᱟᱜᱽᱲᱮ ᱥᱮᱨᱮᱧ ᱫᱚ ᱱᱚᱝᱠᱟ: ᱜᱤᱫᱤ ᱞᱮᱠᱟᱧ ᱢᱟᱸᱰᱨᱟᱣ ᱵᱟᱲᱟᱭ, ᱦᱟᱸᱰᱮ ᱱᱟᱰᱮᱧ ᱵᱟᱥᱟ ᱞᱮᱱ, ᱩᱱ ᱨᱮᱭᱟᱜ ᱧᱩᱛᱩᱢ ᱛᱤᱧ ᱫᱚ ᱵᱟᱦᱟ ᱜᱟᱲ ᱠᱩᱦᱩ᱾ ᱚᱲᱟᱜ ᱛᱮᱫᱚᱧ ᱨᱩᱣᱟᱹᱲ ᱟᱠᱟᱱ, ᱜᱚᱲᱚᱢ ᱧᱩᱛᱩᱢ ᱫᱷᱚᱨᱢᱟ, ᱚᱲᱟᱜ ᱛᱤᱧ ᱫᱚ ᱵᱟᱞᱤᱱᱫᱚ ᱨᱮ, ᱡᱮᱞᱟ ᱵᱚᱨᱫᱷᱚᱢᱟᱱ᱾ ᱫᱤᱥᱚᱢ ᱵᱟᱵᱟ ᱱᱮᱦᱚᱨ ᱛᱤᱧ ᱫᱚ ᱟᱸᱡᱚᱢ ᱯᱮ, ᱡᱚᱦᱟᱨ ᱛᱤᱧ ᱫᱚ ᱟᱛᱟᱝ ᱯᱮ, ᱟᱛᱳ ᱛᱤᱧ ᱫᱚ ᱵᱟᱞᱤᱱᱫᱚ ᱨᱮ, ᱡᱮᱞᱟ ᱵᱚᱨᱫᱷᱚᱢᱟᱱ᱾ ᱟᱸᱡᱚᱢ ᱠᱮᱫ ᱛᱟᱵᱚᱱᱟᱯᱮ ᱵᱟᱦᱟ ᱜᱟᱲ ᱠᱩᱭᱞᱤ, ᱢᱤᱫ ᱧᱩᱢᱟᱱ ᱨᱩᱥᱤᱠᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱛᱟᱨᱟᱯᱚᱫᱚ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱟᱢ ᱠᱤᱥᱠᱩ᱾ ᱡᱷᱟᱨᱱᱟ ᱠᱩᱸᱫ ᱰᱟᱹᱰᱤ ᱨᱤᱥᱤᱱ ᱨᱮᱭᱟᱲ ᱫᱟᱜ, ᱛᱟᱵᱮᱱ ᱞᱚᱞᱚ ᱠᱟᱱ ᱡᱩᱨᱤ ᱠᱩᱲᱤ᱾ ᱫᱮᱥᱮ ᱡᱩᱨᱤ ᱠᱩᱲᱤ ᱫᱟᱜ ᱫᱚ ᱨᱤᱞᱟᱹᱢᱟᱞᱟ ᱨᱮᱭᱟᱲ ᱫᱟᱜ ᱫᱚ ᱡᱤᱣᱤᱨ ᱡᱩᱰᱟᱹᱥᱤ ᱫᱟᱜ ᱫᱚ ᱧᱩᱭᱟ᱾ ᱫᱮᱥᱮ ᱡᱩᱨᱤ ᱠᱩᱲᱤ ᱫᱟᱜ ᱫᱚ ᱨᱤᱞᱟᱹᱢᱟᱞᱟ ᱨᱮᱭᱟᱲ ᱫᱟᱜ ᱫᱚ ᱡᱤᱣᱤᱨ ᱡᱩᱰᱟᱹᱥᱤ ᱫᱟᱜ ᱫᱚ ᱧᱩᱭᱟ᱾ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱭ ᱛᱟᱦᱮᱸ ᱠᱟᱱᱟ ᱨᱟᱢ ᱠᱤᱥᱠᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱟᱸᱡᱚᱢᱚᱜᱼᱟ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱢᱚᱞᱟᱠᱟᱱᱛᱚ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱴᱷᱟᱠᱩᱨᱫᱟᱥ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱢᱟᱫᱟᱨ ᱴᱮᱨᱮᱡᱟᱣᱟᱜ ᱡᱤᱭᱚᱱ ᱦᱚᱨᱟ ᱵᱟᱵᱚᱫ ᱛᱮ ᱛᱷᱩᱛᱤ, ᱛᱷᱩᱛᱤᱭᱟᱭ ᱥᱟᱫᱷᱚᱱ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱜᱟᱯᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱟᱸᱡᱚᱢᱚᱜᱼᱟ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱢᱚᱞᱟᱠᱟᱱᱛᱚ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱴᱷᱟᱠᱩᱨ ᱫᱟᱥ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱢᱟᱫᱟᱨ ᱴᱮᱨᱮᱡᱟᱣᱟᱜ ᱡᱤᱭᱚᱱ ᱦᱚᱨᱟ ᱵᱟᱵᱚᱫ ᱛᱮ ᱛᱷᱩᱛᱤ, ᱛᱷᱩᱛᱤᱭᱟᱭ ᱥᱟᱫᱷᱚᱱ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱢᱚᱛᱤᱞᱟᱞ ᱦᱟᱸᱥᱫᱟ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱚᱛᱤᱞᱟᱞ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾